ᱟᱢ ᱚᱠᱚᱭ ᱴᱷᱮᱱᱮᱢ ᱛᱟᱦᱮᱱᱟ? ᱤᱱᱟᱹᱜᱤᱧ ᱞᱟᱹᱭ ᱠᱮᱫ ᱠᱚᱣᱟ ᱡᱮ ᱫᱤᱵᱮᱥ ᱥᱟᱨ ᱥᱚᱸᱜᱮᱧ ᱛᱟᱦᱮᱱᱟ᱾ ᱦᱮᱸ, ᱟᱹᱵᱤᱱᱟᱜ ᱡᱟᱦᱟᱸ ᱫᱩᱞᱟᱹᱲ ᱡᱟᱦᱟᱸ ᱥᱚᱢᱯᱚᱨᱠᱚ, ᱱᱚᱣᱟ ᱵᱮᱯᱟᱨ ᱠᱚ ᱵᱟᱲᱟᱭᱟᱠᱚ ᱫᱮᱵᱚᱥᱚᱨ ᱦᱟᱸᱥᱫᱟ ᱨᱮᱱ ᱚᱲᱟᱜ ᱦᱚᱲ? ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱠᱤᱪᱷᱩ ᱫᱤᱱ ᱢᱟᱲᱟᱝ ᱠᱷᱚᱱ ᱵᱚᱱ ᱧᱮᱞ ᱮᱫᱟ ᱯᱩᱨᱟᱹ ᱵᱷᱟᱭᱨᱟᱞᱚᱜ ᱠᱟᱱ ᱟᱛᱱᱟᱜᱰᱤ ᱚᱡᱚᱭ ᱢᱟᱨᱰᱤ ᱜᱚᱢᱠᱮ ᱨᱮᱱ ᱵᱟᱹᱦᱩ, ᱡᱟᱦᱟᱸᱭ ᱫᱚ ᱵᱮᱝᱜᱟᱞᱳᱨ ᱠᱷᱚᱱᱮ ᱟᱸᱜᱤᱨ ᱞᱮᱱᱟ, ᱩᱱᱤᱭᱟᱜ ᱵᱟᱨᱮᱛᱮ᱾ ᱛᱚ ᱜᱟᱛᱮ ᱠᱚ, ᱩᱱᱤ ᱥᱚᱸᱜᱮ ᱱᱟᱦᱟᱜ ᱥᱟᱱᱛᱟᱞᱤ ᱟᱯᱰᱮᱴ ᱵᱚᱭ ᱞᱟᱭᱤᱵᱷ ᱵᱷᱤᱰᱤᱭᱳ ᱨᱮ ᱠᱟᱛᱷᱟ ᱠᱟᱛᱮ ᱦᱟᱸᱜ ᱩᱱᱤ ᱚᱡᱚᱭ ᱢᱟᱨᱰᱤ ᱜᱚᱢᱠᱮ ᱨᱮᱱ ᱵᱟᱹᱦᱩ ᱥᱚᱸᱜᱮ ᱠᱟᱛᱷᱟ ᱠᱟᱛᱮ ᱠᱩᱞᱤᱭᱮ ᱠᱟᱱ ᱛᱟᱦᱮᱱᱟ ᱡᱮ ᱟᱢ ᱫᱚ ᱚᱠᱚᱭ ᱥᱚᱸᱜᱮᱢ ᱛᱟᱦᱮᱱᱟ ᱛᱷᱟᱱᱟ ᱠᱷᱚᱱ ᱟᱹᱜᱩ ᱠᱮ ᱵᱟᱫ᱾ ᱛᱚ ᱩᱱᱤ ᱪᱮᱫ ᱞᱮᱠᱟ ᱴᱷᱟᱱ ᱴᱷᱟᱱ ᱦᱟᱸᱜ ᱩᱱᱤ ᱱᱤᱨᱞᱚᱡᱽ ᱢᱟᱹᱭᱡᱩ ᱡᱚᱵᱟᱵᱮ ᱮᱢᱟᱜ ᱠᱟᱱᱟ᱾ ᱛᱚ ᱫᱮᱞᱟ ᱵᱚᱱ ᱦᱟᱸᱜ ᱚᱱᱟ ᱵᱷᱤᱰᱤᱭᱳ ᱴᱟᱜ ᱧᱮᱞ ᱞᱟᱹᱜᱤᱫ ᱵᱷᱤᱰᱤᱭᱳ ᱴᱟᱜ ᱯᱩᱨᱟᱹ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱡᱮ ᱟᱡ ᱟᱭᱳ ᱵᱟᱵᱟ ᱤᱧ ᱪᱮᱛᱟᱱ ᱨᱮᱠᱤᱱ ᱠᱚᱢᱯᱞᱮᱱ ᱞᱮᱠᱟ ᱠᱤᱱ ᱠᱚᱨᱟᱣ ᱟᱠᱟᱫᱼᱟ ᱡᱮ ᱢᱟᱨᱰᱟᱨ ᱠᱮᱫᱮᱭᱟᱭ ᱤᱫᱤ ᱠᱟᱛᱮ᱾ ᱵᱮᱝᱜᱟᱞᱳᱨ ᱠᱟᱹᱢᱤ ᱢᱮᱱᱛᱮ᱾ ᱟᱨ ᱜᱚᱡ ᱜᱤᱰᱤ ᱠᱟᱫᱮᱭᱟ ᱠᱚ, ᱮᱱᱠᱷᱟᱱ ᱪᱤᱠᱟᱹ ᱠᱟᱫᱮᱭᱟ ᱠᱚ, ᱟᱹᱞᱤᱧ ᱫᱚ ᱪᱮᱫ ᱦᱚᱸ ᱵᱟᱹᱞᱤᱧ ᱱᱚᱰᱮ ᱛᱷᱟᱱᱟ ᱯᱩᱞᱤᱥ ᱦᱚᱸ ᱚᱱᱟ ᱠᱚ ᱢᱮᱛᱟᱫ ᱞᱤᱧᱟ, ᱱᱚᱰᱮ ᱛᱷᱟᱱᱟ ᱨᱤᱡ ᱯᱩᱞᱤᱥ ᱢᱮᱱ ᱠᱮᱜᱼᱟ ᱠᱚ ᱡᱮ ᱟᱢ ᱫᱚ ᱚᱸᱰᱮ ᱦᱮᱱᱰ ᱳᱵᱷᱟᱨ ᱠᱟᱭ ᱢᱮ, ᱪᱮᱫᱟᱜ ᱪᱮ ᱱᱚᱝᱠᱟ ᱠᱤᱱ ᱢᱮᱱ ᱟᱠᱟᱜᱼᱟ, ᱮᱱᱠᱷᱟᱡ ᱫᱚ ᱩᱱᱤ ᱫᱚ ᱦᱮᱱᱰ ᱳᱵᱷᱟᱨ ᱠᱟᱭ ᱢᱮ, ᱟᱨ ᱚᱱᱟ ᱨᱮᱭᱟᱜ ᱨᱤᱥᱤᱵᱷ ᱠᱚᱯᱤ, ᱩᱱᱠᱩ ᱡᱚᱛᱚ ᱦᱚᱲᱟᱜ ᱥᱟᱭᱤᱱ, ᱟᱡ ᱜᱚᱜᱚ ᱵᱟᱵᱟ ᱟᱨ ᱱᱩᱭᱟᱜ ᱚᱱᱟ ᱥᱟᱭᱤᱱ ᱡᱮ ᱦᱮᱸ ᱧᱟᱢ ᱠᱮᱫᱮᱭᱟᱞᱤᱧ ᱜᱤᱫᱽᱨᱟᱹ ᱢᱮᱱᱛᱮ, ᱚᱱᱟ ᱨᱮᱭᱟᱜ ᱥᱟᱭᱤᱱ, ᱚᱱᱟ ᱠᱚᱯᱤ ᱛᱮᱫ ᱟᱞᱮᱢ ᱡᱚᱢᱟ ᱟᱞᱮᱭᱟ᱾ ᱱᱚᱣᱟ ᱫᱟᱭᱤᱛᱛᱚ ᱠᱚ ᱮᱢ ᱟᱠᱟᱫ ᱞᱤᱧᱟ᱾ ᱱᱚᱣᱟ ᱟᱭᱨᱤ ᱚᱱᱟ ᱵᱟᱝ ᱤᱭᱟᱹ ᱵᱷᱳᱨ, ᱚᱱᱟ ᱢᱟᱱᱮ ᱚᱱᱟ ᱨᱤᱥᱤᱵᱷ ᱠᱚᱯᱤ ᱵᱟᱝ ᱮᱢ ᱵᱷᱳᱨ, ᱢᱟᱱᱮ ᱱᱚᱰᱮ ᱱᱟᱦᱟᱜ ᱱᱩᱠᱤᱱᱟᱜ ᱡᱟᱦᱟᱸ ᱠᱮᱥ ᱦᱩᱭ ᱟᱠᱟᱱ ᱫᱚ, ᱚᱱᱟ ᱫᱚ ᱦᱟᱸᱜ ᱢᱟᱱᱮ ᱵᱟᱭ ᱛᱩᱞᱟᱹᱜᱼᱟ᱾ ᱢᱟᱱᱮ ᱚᱱᱛᱮ ᱠᱷᱚᱱ ᱱᱩᱠᱩᱣᱟᱜ ᱡᱚᱛᱚ ᱯᱮ ᱦᱚᱲᱟᱜ ᱥᱟᱭᱤᱱ ᱞᱤᱧ ᱟᱹᱜᱩᱭᱟ, ᱛᱚᱵᱮ ᱟᱹᱱᱤᱡ ᱚᱱᱟ ᱞᱤᱧ ᱡᱚᱢᱟᱭᱟ, ᱛᱚᱵᱮ ᱟᱹᱱᱤᱡ ᱠᱮᱥ ᱠᱚ ᱵᱚᱱᱫᱚ ᱠᱟᱛᱟ ᱠᱤᱱᱟ, ᱛᱟᱨᱯᱚᱨᱮ ᱟᱹᱠᱤᱱ ᱫᱚ ᱟᱹᱠᱤᱱ ᱞᱮᱠᱟ ᱠᱤᱱ ᱛᱟᱦᱮᱱᱟ, ᱚᱱᱠᱟ ᱠᱚ ᱞᱟᱹᱭᱟᱫ ᱞᱤᱧᱟ᱾ ᱦᱮᱸ᱾ ᱟᱨ ᱢᱮᱱᱮᱫᱼᱟ ᱠᱚ ᱡᱩᱫᱤ ᱟᱢ ᱚᱲᱟᱜ ᱤᱫᱤ ᱫᱷᱟᱹᱵᱤᱡ ᱛᱮ ᱡᱩᱫᱤ ᱱᱩᱭ ᱡᱟᱦᱟᱸ ᱞᱮᱠᱟᱭ ᱱᱟᱠᱷᱲᱟᱭᱟ, ᱛᱤᱱᱟᱹᱜ ᱫᱤᱱ ᱟᱢ ᱴᱷᱮᱡ ᱮ ᱛᱟᱦᱮᱱ ᱠᱟᱱᱟ, ᱤᱱᱟᱹᱜ ᱫᱤᱱ ᱠᱷᱟᱹᱞᱤ ᱢᱮᱱᱮᱫᱼᱟ ᱯᱷᱳᱱ ᱛᱮᱢ ᱯᱷᱳᱱ ᱟᱞᱮᱭᱟ᱾ ᱟᱨ ᱫᱩᱵᱟᱨᱟ ᱫᱚ ᱢᱟᱱᱮ ᱟᱢ ᱫᱚ ᱵᱟᱞᱮ ᱮᱢᱟᱢᱟ, ᱱᱚᱰᱮ ᱜᱮ ᱱᱩᱭ ᱫᱚ ᱡᱮᱞ ᱨᱮᱜᱮ ᱥᱮᱭᱟᱜᱼᱟ, ᱟᱢ ᱵᱟᱹᱦᱩ ᱫᱚ᱾ ᱟᱡ ᱟᱭᱳ ᱵᱟᱵᱟ ᱠᱤᱱ ᱦᱤᱡᱩᱜᱼᱟ, ᱟᱨ ᱡᱩᱫᱤ ᱠᱤᱱ ᱤᱫᱤᱭᱮ ᱠᱷᱟᱡ ᱠᱤᱱ ᱤᱫᱤᱭᱮᱭᱟ, ᱟᱨ ᱵᱟᱠᱷᱟᱡ ᱫᱚ ᱡᱮᱞ ᱨᱮᱜᱮ ᱞᱮ ᱥᱮᱭᱟ ᱠᱟᱭᱟ᱾ ᱚᱱᱟ ᱟᱡ ᱦᱚᱸᱠᱚ ᱞᱟᱹᱭ ᱟᱠᱟᱫᱮᱭᱟ, ᱟᱡ ᱦᱚᱸᱠᱚ ᱢᱮᱛᱟ ᱫᱮᱭᱟ ᱡᱮ ᱫᱩᱵᱟᱨᱟ ᱱᱚᱝᱠᱟ ᱡᱩᱫᱤ ᱱᱚᱴᱟᱝᱠᱤᱭᱟ, ᱱᱩᱭ ᱤᱫᱤᱭᱮᱫ ᱢᱮᱭᱟ ᱚᱲᱟᱜ, ᱟᱢ ᱵᱟᱵᱟ ᱛᱟᱠᱚ ᱴᱷᱮᱡ ᱟᱭᱨᱤ ᱵᱷᱳᱨ, ᱟᱭᱨᱤ ᱥᱮᱱᱚᱜ ᱵᱷᱳᱨ ᱡᱩᱫᱤ ᱡᱟᱦᱟᱸ ᱞᱮᱠᱟ ᱜᱮᱢ ᱱᱚᱴᱟᱝᱠᱤ ᱠᱮᱜᱼᱟ, ᱪᱮ ᱤᱧ ᱫᱚ ᱱᱚᱝᱠᱟ ᱥᱳᱥᱟᱞ ᱢᱤᱰᱤᱭᱟ ᱨᱮ ᱱᱚᱝᱠᱟᱧ ᱟᱲᱟᱜ ᱮᱱᱟ, ᱛᱚ ᱤᱧ ᱫᱚᱧ ᱪᱤᱠᱟᱹᱭᱟ, ᱤᱧ ᱫᱚ ᱦᱟᱱᱟ ᱯᱷᱟᱸᱥᱤᱧ ᱦᱚᱨᱚᱜᱟ ᱥᱮ ᱪᱤᱠᱟᱹᱭᱟᱹᱧ, ᱚᱱᱟ ᱦᱚᱸᱠᱚ ᱞᱟᱹᱭ ᱟᱠᱟᱫᱮᱭᱟ ᱡᱮ ᱱᱚᱝᱠᱟᱱᱟᱜ ᱡᱤᱱᱤᱥ ᱫᱚ ᱵᱟᱝ᱾ ᱡᱩᱫᱤ ᱚᱱᱟᱢ ᱠᱚᱨᱟᱣᱟ, ᱚᱱᱟ ᱠᱟᱛᱷᱟ, ᱦᱮᱸ, ᱚᱱᱟ ᱠᱟᱛᱷᱟ᱾ ᱟᱫᱚ ᱩᱱᱤ ᱢᱮᱱ ᱟᱠᱟᱫᱼᱟᱭ, ᱡᱟᱦᱟᱸᱭ ᱮᱢ ᱟᱠᱟᱫ ᱞᱤᱧᱟ, ᱩᱱᱤ ᱢᱮᱱᱮᱫᱼᱟ ᱪᱮ ᱡᱮ ᱦᱤᱞᱳᱜ ᱡᱤᱢᱟᱹᱭᱟ ᱪᱮ, ᱥᱳᱥᱟᱞ ᱢᱤᱰᱤᱭᱟ ᱛᱟᱞᱟ ᱛᱮᱜᱮ ᱡᱤᱢᱟᱹ ᱫᱚ ᱦᱩᱭᱩᱜᱼᱟ, ᱱᱚᱝᱠᱟ ᱜᱮ ᱞᱟᱭᱤᱵᱷ ᱜᱮ ᱪᱟᱞᱟᱜ ᱛᱟᱵᱚᱱᱟ, ᱦᱮᱸ ᱪᱮ? ᱦᱮᱸ, ᱦᱮᱸ᱾ ᱢᱮᱱᱮᱫᱼᱟ, ᱤᱱᱟᱹ ᱦᱤᱞᱳᱜ ᱜᱮ ᱤᱧᱟᱹᱜ ᱧᱩᱛᱩᱢ ᱫᱚᱢ ᱢᱮᱱᱟ᱾ ᱢᱟᱱᱮ ᱥᱚᱫᱚᱨᱟᱢ ᱫᱤᱥᱚᱢ ᱦᱚᱲ ᱥᱟᱢᱟᱝ ᱨᱮ? ᱫᱤᱥᱚᱢ ᱦᱚᱲ ᱥᱟᱢᱟᱝ ᱨᱮ ᱢᱤᱛᱟᱹᱧ ᱠᱟᱱᱟᱭ, ᱱᱤᱛᱚᱜ ᱫᱚ ᱚᱠᱚᱭ ᱴᱷᱮᱡ ᱦᱚᱸ ᱟᱞᱚᱢ ᱞᱟᱹᱭᱟ, ᱡᱮ ᱦᱤᱞᱳᱜ ᱜᱮ ᱟᱢ ᱦᱟᱸᱜ ᱡᱤᱢᱟᱹᱭᱮᱭᱟ, ᱩᱱᱨᱮ ᱫᱤᱥᱚᱢ ᱦᱚᱲ ᱛᱟᱞᱟᱨᱮ ᱤᱧ ᱦᱟᱸᱜ ᱥᱚᱫᱚᱨᱤᱧᱟᱢ, ᱟᱨ ᱤᱧᱟᱹᱜ ᱡᱟᱦᱟᱸ ᱥᱤᱨᱩᱯᱟ ᱠᱟᱱᱟ, ᱚᱱᱟᱧ ᱦᱟᱛᱟᱣᱟ᱾ ᱱᱤᱛᱚᱜ ᱫᱚ ᱯᱚᱭᱥᱟ ᱦᱚᱸ ᱵᱟᱹᱧ ᱦᱟᱛᱟᱣᱟ, ᱛᱤᱱᱟᱹᱜ ᱫᱤᱱ ᱵᱟᱢ ᱡᱚᱢᱟᱭ ᱠᱟᱱᱟ ᱟᱹᱠᱤᱱ ᱴᱷᱮᱡ, ᱤᱱᱟᱹᱜ ᱫᱤᱱ ᱫᱚ ᱯᱚᱭᱥᱟ ᱦᱚᱸ ᱵᱟᱹᱧ ᱦᱟᱛᱟᱣᱟ ᱟᱨ ᱤᱧᱟᱹᱜ ᱧᱩᱛᱩᱢ ᱦᱚᱸ ᱟᱞᱚᱢ ᱞᱟᱹᱭ ᱦᱟᱛᱟᱲᱟ᱾ ᱡᱮ ᱦᱤᱞᱳᱜ ᱜᱮᱢ ᱡᱤᱢᱟᱹᱭᱟ ᱢᱟᱹᱡᱷᱤ ᱛᱟᱞᱟᱨᱮ, ᱤᱱᱟᱹ ᱦᱤᱞᱳᱜ ᱜᱮ ᱤᱧ ᱦᱚᱸ ᱞᱟᱭᱤᱵᱷ ᱨᱤᱧ ᱦᱤᱡᱩᱜᱼᱟ ᱢᱮᱱᱛᱮ᱾ ᱟᱨ ᱚᱠᱟ ᱠᱷᱚᱡ ᱪᱮᱫ ᱞᱮᱠᱟᱧ ᱧᱟᱢ ᱠᱮᱫᱮᱭᱟ, ᱪᱮᱫ ᱞᱮᱠᱟ ᱠᱟᱛᱮ ᱠᱷᱚᱵᱚᱨᱤᱧ ᱧᱟᱢ ᱠᱮᱜᱼᱟ, ᱵᱟᱹᱧ ᱧᱟᱢ ᱠᱮᱜᱼᱟ, ᱩᱱᱤ ᱟᱞᱮ ᱨᱮᱱ ᱡᱚᱴᱟᱣᱮ ᱢᱮᱱᱮᱜᱼᱟ, ᱚᱱᱟ ᱡᱚᱛᱚ ᱦᱟᱸᱜ ᱞᱟᱭᱤᱵᱷ ᱨᱮᱜᱤᱧ ᱦᱤᱡᱩᱜᱼᱟ᱾ ᱡᱩᱫᱤ ᱥᱳᱥᱟᱞ ᱢᱤᱰᱤᱭᱟ ᱢᱤᱫᱴᱟᱝ ᱟᱵᱮᱱ ᱞᱮᱠᱟ ᱵᱮᱠᱛᱤ ᱛᱟᱦᱮᱸ ᱠᱚᱜᱼᱟ ᱪᱮ, ᱮᱱᱠᱷᱟᱱ ᱩᱱᱤᱭᱟᱜ ᱡᱟᱸᱜᱟ ᱫᱟᱜ ᱟᱹᱨᱩᱵ ᱠᱟᱛᱮ ᱞᱤᱧ ᱧᱩᱭ ᱠᱮᱭᱟ᱾ ᱛᱚᱵᱮ ᱦᱮᱸ, ᱧᱩᱭᱟᱞᱤᱧ᱾ ᱟᱯᱮ ᱠᱚ ᱡᱟᱦᱟᱸ ᱛᱤᱱᱟᱹᱜ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱟᱯᱮ ᱠᱚ ᱢᱮᱱᱟᱜ ᱯᱮᱭᱟ, ᱡᱟᱦᱟᱸ ᱛᱤᱱᱟᱹᱜ ᱯᱮ ᱯᱟᱥᱱᱟᱣ ᱟᱠᱟᱫ, ᱡᱚᱛᱚ ᱦᱚᱲ ᱴᱷᱮᱱ ᱤᱧ ᱢᱮᱱᱮᱜᱼᱟ ᱡᱮ ᱟᱯᱮ ᱞᱮᱠᱟᱱ ᱢᱟᱹᱱᱢᱤ ᱫᱚ ᱪᱟᱸᱫᱚ ᱵᱚᱸᱜᱟ ᱟᱨ ᱟᱯᱮ ᱥᱚᱢᱟᱱ ᱜᱮᱭᱟ ᱯᱮ᱾ ᱢᱟᱱᱮ ᱛᱮᱦᱮᱧ ᱯᱟᱹᱛᱭᱟᱹᱣᱮᱱᱟ, ᱢᱟᱲᱟᱝ ᱫᱚᱧ ᱢᱮᱱᱮᱫ ᱛᱟᱦᱮᱸᱫ ᱡᱮ ᱤᱧ ᱫᱚ ᱵᱟᱨ ᱦᱚᱲ ᱜᱤᱧ ᱯᱟᱹᱛᱭᱟᱹᱣ ᱟᱹᱠᱤᱱᱟ, ᱡᱮ ᱪᱟᱸᱫᱚ ᱵᱚᱸᱜᱟ ᱟᱨ ᱟᱭᱳ ᱵᱟᱵᱟ, ᱦᱮᱸ ᱪᱮ? ᱟᱨ ᱛᱮᱦᱮᱧ ᱫᱚ ᱟᱨᱚ ᱢᱤᱫ ᱦᱚᱲᱮ ᱧᱟᱢ ᱠᱮᱫᱮᱭᱟ, ᱩᱱᱤ ᱫᱚ ᱦᱩᱭᱱᱟ ᱥᱳᱥᱟᱞ ᱢᱤᱰᱤᱭᱟ᱾ ᱢᱮᱱᱮᱫ ᱟᱹᱧ, ᱠᱟᱹᱴᱤᱡ ᱵᱚᱱ ᱯᱷᱨᱮᱥ ᱦᱤᱡᱩᱜᱼᱟ, ᱥᱮᱭ ᱛᱚ ᱦᱟᱸᱜ ᱛᱮᱦᱮᱧ ᱦᱟᱸᱜ ᱵᱚᱱ ᱪᱟᱞᱟᱜ ᱠᱟᱱ ᱜᱮᱭᱟ ᱫᱤᱥᱚᱢ, ᱟᱫᱚ ᱚᱱᱟ ᱠᱟᱛᱮᱧ ᱯᱷᱨᱮᱥ ᱵᱟᱲᱟᱭᱮᱱᱟ᱾ ᱦᱮᱸ, ᱟᱫᱚ ᱨᱟᱹᱥᱠᱟᱹ ᱨᱮ ᱢᱮᱱᱟᱜ ᱵᱚᱱᱟ ᱧᱟᱢ ᱠᱟᱛᱮᱫ ᱫᱚ᱾ ᱟᱪᱪᱷᱟ᱾ ᱦᱮᱸ ᱪᱮ? ᱦᱮᱸ, ᱟᱫᱚ ᱦᱟᱸᱜ ᱚᱱᱟ ᱵᱚᱱ ᱪᱟᱞᱟᱜ ᱠᱟᱱᱟ, ᱛᱟᱨᱯᱚᱨᱮ ᱯᱚᱨᱮ ᱟᱯᱰᱮᱴ ᱫᱚ ᱦᱟᱸᱜ ᱟᱨᱚ ᱵᱚᱱ ᱧᱟᱢ ᱜᱮᱭᱟ, ᱡᱮ ᱪᱮᱫ ᱞᱮᱠᱟ ᱚᱱᱟ ᱡᱤᱢᱟᱹ ᱴᱤᱢᱟᱹ ᱠᱚᱫᱚ, ᱚᱱᱟ ᱠᱚᱫᱚ ᱡᱚᱛᱚ ᱟᱹᱞᱤᱧ ᱮᱠᱞᱟ ᱫᱚ ᱵᱟᱝ, ᱟᱹᱛᱩ ᱢᱟᱹᱡᱷᱤ ᱢᱟᱠᱚ ᱛᱟᱦᱮᱱ ᱜᱮᱭᱟ, ᱥᱳᱥᱟᱞ ᱢᱤᱰᱤᱭᱟ ᱦᱚᱸ ᱥᱟᱢᱟᱝ ᱨᱮᱭ ᱛᱟᱦᱮᱱᱟ᱾ ᱩᱱᱤ ᱦᱚᱸᱭ ᱛᱟᱦᱮᱱᱟ᱾ ᱞᱟᱭᱤᱵᱷ ᱞᱳᱠᱮᱥᱚᱱ ᱛᱮᱵᱚᱱ ᱡᱤᱢᱟᱹ ᱠᱟᱭᱟ᱾ ᱪᱮᱫᱟᱜ ᱪᱮ ᱩᱱᱠᱤᱱ ᱠᱤᱱ ᱟᱵᱚ ᱪᱮᱛᱟᱱ ᱨᱮᱠᱚ ᱚᱱᱟ ᱠᱚ ᱢᱮᱱ ᱞᱮᱫ ᱫᱚᱠᱤᱱ, ᱡᱮ ᱠᱤᱱ ᱜᱚᱡ ᱠᱟᱫᱮᱭᱟ ᱢᱮᱱᱛᱮ᱾ ᱚᱱᱮ ᱚᱱᱟ᱾ ᱦᱮᱸ, ᱦᱮᱸ, ᱛᱚ ᱟᱨ ᱢᱮᱱᱟᱭ ᱛᱟᱵᱚᱱ ᱜᱮᱭᱟ ᱱᱩᱭ ᱥᱟᱢᱟᱝ ᱨᱮᱜᱮ, ᱱᱩᱭ ᱦᱚᱸ ᱠᱟᱹᱴᱤᱡ ᱟᱵᱮᱱ ᱦᱚᱸ ᱠᱩᱞᱤᱭᱮ ᱵᱮᱱ ᱡᱮ, ᱢᱟᱱᱮ, ᱡᱟᱦᱟᱸ ᱞᱮᱠᱟᱱᱟᱜ ᱠᱩᱞᱤ ᱨᱮᱭᱟᱜ ᱟᱵᱮᱱ ᱡᱟᱦᱟᱸᱴᱟᱜ ᱜᱮ ᱰᱟᱣᱩᱴ ᱵᱮᱱ ᱟᱹᱭᱠᱟᱹᱣ, ᱡᱟᱦᱟᱸᱭ ᱠᱚ ᱠᱚᱢᱮᱱᱴ ᱟᱠᱟᱫ ᱵᱮᱱᱟ, ᱪᱮᱫ ᱞᱮᱠᱟ ᱠᱚ ᱠᱚᱢᱮᱱᱴ ᱟᱠᱟᱫ ᱵᱮᱱᱟ, ᱚᱱᱠᱟ ᱩᱱᱠᱩ ᱡᱚᱛᱚ ᱦᱚᱲ ᱠᱞᱤᱭᱟᱨ ᱠᱟᱠᱚ ᱵᱮᱱ ᱡᱮ ᱦᱮᱸ, ᱚᱸᱰᱮ ᱯᱩᱞᱤᱥ ᱛᱷᱟᱱᱟ ᱨᱮ ᱪᱮᱫ ᱥᱴᱮᱴᱢᱮᱱᱴ ᱮᱢ ᱮᱢ ᱟᱠᱟᱫᱟ, ᱮᱵᱟᱨ ᱟᱢ ᱪᱮᱫ ᱮᱢ ᱪᱤᱠᱟᱹ ᱟᱠᱟᱫᱟ, ᱚᱠᱟᱢ ᱪᱟᱞᱟᱣ ᱞᱮᱱᱟ, ᱚᱠᱚᱭ ᱤᱫᱤ ᱞᱮᱫ ᱢᱮᱭᱟ, ᱡᱚᱛᱚ ᱠᱩᱞᱤᱭᱮ ᱵᱮᱱ᱾ ᱚᱱᱟ ᱠᱚ ᱡᱚᱛᱚ ᱡᱟᱦᱟᱸᱭ ᱡᱟᱦᱟᱸᱭ ᱞᱮᱠᱟ ᱠᱚ ᱠᱚᱢᱮᱱᱴ ᱟᱠᱟᱫᱟ, ᱚᱱᱠᱟ ᱜᱮ ᱠᱩᱞᱤᱭᱮ ᱵᱮᱱ ᱟᱨ ᱟᱵᱮᱱ ᱵᱮᱱ ᱴᱷᱤᱠᱟᱹᱭᱟ ᱱᱟᱦᱟᱜ᱾ ᱟᱵᱮᱱ ᱦᱚᱸ ᱠᱩᱞᱤᱭᱮ ᱵᱮᱱ, ᱟᱡ ᱞᱤᱧ ᱮᱢᱟᱭ ᱠᱟᱱᱟ ᱦᱟᱸᱜ᱾ ᱴᱷᱤᱠ ᱟᱪᱷᱮ᱾ ᱥᱩᱢᱤᱛᱟ ᱢᱟᱱᱰᱤ, ᱥᱩᱢᱤᱛᱟ ᱢᱟᱱᱰᱤ ᱡᱟᱦᱟᱸ ᱫᱚ ᱢᱤᱫᱴᱟᱝ ᱠᱚᱲᱟ ᱥᱮᱱ ᱵᱟ ᱚᱱᱠᱟ ᱪᱟᱞᱟᱣ ᱞᱮᱱᱟᱭ ᱟᱨᱠᱤ, ᱟᱸᱜᱤᱨ ᱞᱮᱱᱟᱭ ᱟᱨᱠᱤ ᱱᱚᱝᱠᱟ᱾ ᱛᱚ ᱩᱱᱤ ᱟᱵᱚ ᱥᱟᱶᱛᱮ ᱢᱮᱱᱟᱭᱟ, ᱛᱚ ᱩᱱᱤ ᱵᱚᱱ ᱠᱩᱞᱤᱭᱮᱭᱟ᱾ ᱛᱚ ᱱᱚᱣᱟ ᱪᱮᱱᱮᱞ ᱥᱟᱹᱜᱩᱱ ᱟᱛᱟᱝ ᱫᱟᱨᱟᱢ᱾ ᱡᱚᱦᱟᱨ ᱜᱮ᱾ ᱛᱟᱦᱞᱮ ᱡᱟᱦᱟᱸ ᱫᱮᱵᱚᱥᱣᱚᱨ ᱦᱟᱸᱥᱫᱟ, ᱡᱟᱦᱟᱸ ᱫᱮᱵᱚᱥᱣᱚᱨ ᱦᱟᱸᱥᱫᱟ ᱥᱟᱶ ᱥᱚᱢᱯᱚᱨᱠᱚ ᱫᱚ ᱛᱤᱱ ᱫᱤᱱ ᱠᱷᱚᱱ ᱛᱟᱦᱮᱸ ᱠᱟᱱ ᱛᱟᱢᱟ? ᱛᱟᱦᱮᱸ ᱠᱟᱱ ᱜᱮᱭᱟ, ᱦᱩᱭᱩᱜ ᱠᱟᱱ ᱜᱮᱭᱟ 2 ᱪᱟᱸᱫᱚ ᱞᱮᱠᱟ᱾ ᱛᱷᱟᱱᱟ ᱨᱮ ᱪᱮᱫ ᱠᱚᱢ ᱞᱟᱹᱭ ᱠᱮᱫᱟ ᱟᱨᱠᱤ? ᱛᱷᱟᱱᱟ ᱨᱮ ᱡᱟᱦᱟᱸ ᱠᱚ ᱠᱩᱞᱤ ᱠᱮᱫ ᱢᱮ, ᱟᱢᱟᱜ ᱥᱴᱮᱴᱢᱮᱱᱴ ᱡᱟᱦᱟᱸ ᱠᱚ ᱞᱟᱹᱭᱟ, ᱚᱱᱟ ᱟᱢ ᱨᱮ ᱪᱮᱫ ᱮᱢ ᱞᱟᱹᱭ ᱠᱟᱜ ᱠᱚᱣᱟ ᱛᱷᱟᱱᱟ ᱨᱮ? ᱟᱢ ᱚᱠᱚᱭ ᱴᱷᱮᱱᱮᱢ ᱛᱟᱦᱮᱱᱟ? ᱤᱱᱟᱹᱜᱤᱧ ᱞᱟᱹᱭ ᱠᱮᱫ ᱠᱚᱣᱟ ᱡᱮ ᱫᱤᱵᱮᱥ ᱥᱟᱨ ᱥᱚᱸᱜᱮᱧ ᱛᱟᱦᱮᱱᱟ᱾ ᱡᱟᱦᱟᱸᱭ ᱫᱮᱵᱚᱥᱣᱚᱨ ᱦᱟᱸᱥᱫᱟ ᱛᱟᱭ, ᱢᱟᱱᱮ ᱩᱱᱠᱩ ᱚᱲᱟᱜ ᱦᱚᱲ ᱠᱚ ᱱᱚᱣᱟ ᱵᱮᱯᱟᱨ ᱠᱚ ᱵᱟᱲᱟᱭᱟ? ᱟᱹᱵᱤᱱᱟᱜ ᱡᱟᱦᱟᱸ ᱫᱩᱞᱟᱹᱲ ᱡᱟᱦᱟᱸ ᱥᱚᱢᱯᱚᱨᱠᱚ, ᱱᱚᱣᱟ ᱵᱮᱯᱟᱨ ᱠᱚ ᱵᱟᱲᱟᱭᱟ ᱠᱚ ᱫᱮᱵᱚᱥᱣᱚᱨ ᱦᱟᱸᱥᱫᱟ ᱨᱮᱱ ᱚᱲᱟᱜ ᱦᱚᱲ? ᱢᱟᱲᱟᱝ ᱛᱮᱫᱚ ᱵᱟᱝ ᱠᱚ ᱵᱟᱲᱟᱭ ᱞᱮᱫᱟ᱾ ᱡᱚᱠᱷᱚᱱ ᱛᱷᱟᱱᱟ ᱠᱷᱚᱱᱟᱜ ᱠᱚ ᱟᱹᱜᱩ ᱠᱮᱫ ᱞᱤᱧᱟ, ᱩᱱ ᱠᱚ ᱵᱟᱲᱟᱭᱟ᱾ ᱟᱹᱵᱤᱱᱟᱜ ᱠᱚ ᱥᱚᱢᱯᱚᱨᱠᱚ ᱠᱚ ᱢᱟᱱᱟᱣ ᱵᱟᱛᱟᱣᱟ? ᱵᱟᱹᱞᱤᱧ ᱢᱮᱱ ᱠᱮᱭᱟ ᱤᱱᱟᱹ ᱫᱚ᱾ ᱟᱸᱡᱚᱢ ᱵᱮᱱ ᱜᱚᱢᱠᱮ, ᱢᱟᱱᱮ ᱩᱱᱤ ᱠᱚᱲᱟ ᱨᱤᱡ ᱦᱚᱸ ᱵᱟᱹᱦᱩ ᱢᱮᱱᱟᱭ ᱛᱟᱭᱟ, ᱵᱟᱨᱭᱟ ᱜᱤᱫᱽᱨᱟᱹ ᱛᱟᱭ᱾ 2 ᱵᱚᱪᱷᱚᱨᱤᱡ ᱜᱤᱫᱽᱨᱟᱹ ᱢᱮᱱᱟᱭᱟ, ᱟᱨ ᱚᱱᱠᱟᱱ ᱰᱤᱥᱤᱥᱮᱱ ᱫᱚ ᱢᱟᱱᱮ ᱦᱟᱛᱟᱣ ᱠᱮᱫᱟᱢ ᱪᱮᱫᱟᱜ ᱟᱨᱠᱤ, ᱡᱮ ᱩᱱᱤ ᱜᱤᱫᱽᱨᱟᱹ ᱠᱟᱛᱷᱟ ᱠᱤ ᱵᱟᱢ ᱩᱭᱦᱟᱹᱨ ᱞᱮᱫᱟ? ᱦᱮᱸ, ᱦᱮᱸ, ᱚᱱᱟ ᱜᱤᱫᱽᱨᱟᱹ ᱪᱮᱫ ᱞᱮᱠᱟᱛᱮ ᱛᱟᱦᱮᱱᱟᱭ? ᱢᱟ ᱞᱟᱹᱭᱟᱭ ᱢᱮ, ᱪᱤᱠᱟᱹᱛᱮᱢ ᱤᱭᱟᱹᱭᱮᱱᱟ? ᱰᱤᱥᱤᱥᱮᱱ ᱪᱤᱠᱟᱹᱢ ᱦᱟᱛᱟᱣ ᱠᱮᱜᱼᱟ? ᱞᱟᱹᱭᱟᱭ ᱢᱮ᱾ ᱡᱚᱛᱚ ᱫᱤᱥᱚᱢ ᱦᱚᱲ ᱠᱚ ᱧᱮᱞᱮᱜᱼᱟ, ᱩᱱᱠᱩ ᱞᱟᱹᱭ ᱟᱠᱚ ᱢᱮ᱾ ᱪᱟᱹᱠᱨᱤ ᱞᱮᱱᱠᱷᱟᱡ ᱫᱚ ᱵᱟᱭ ᱦᱩᱭᱩᱜᱼᱟ ᱥᱮ, ᱫᱤᱥᱚᱢ ᱦᱚᱲ ᱫᱚ ᱵᱟᱝ ᱠᱚ ᱵᱟᱲᱟᱭᱟ ᱚᱱᱟ ᱫᱚ᱾ ᱟᱢ ᱛᱤᱱᱟᱹᱜ ᱮᱢ ᱞᱟᱹᱭ ᱟᱠᱚᱣᱟ, ᱩᱱᱟᱹᱜ ᱜᱮ ᱟᱢ ᱦᱚᱸᱠᱚ ᱜᱚᱲᱚ ᱟᱢᱟ᱾ ᱥᱮ ᱪᱮᱫ ᱜᱚᱝᱠᱮ? ᱡᱩᱫᱤ ᱜᱟᱯᱟ ᱫᱤᱱ, ᱦᱮᱸ, ᱜᱟᱯᱟ ᱫᱤᱱ ᱡᱩᱫᱤ ᱩᱱᱤ ᱱᱤᱛᱚᱜ ᱟᱡ ᱨᱮᱱ ᱦᱚᱸ ᱮᱨᱟ ᱢᱮᱱᱟᱜ ᱠᱚᱣᱟ, ᱜᱤᱫᱽᱨᱟᱹ ᱢᱮᱱᱟᱜ ᱠᱚᱣᱟ, ᱡᱩᱫᱤ ᱜᱟᱯᱟ ᱫᱤᱱ ᱵᱟᱭ ᱫᱚᱦᱚᱭᱮᱭᱟ ᱪᱮ ᱵᱟᱭ ᱟᱯᱱᱟᱨᱮᱭᱟ, ᱮᱱᱠᱷᱟᱡ ᱫᱚ ᱱᱚᱣᱟ ᱫᱟᱨᱟᱡᱽ ᱛᱮᱜᱮ ᱱᱩᱭ ᱦᱚᱸᱛᱚᱭ ᱢᱮᱱᱟ ᱡᱮ, ᱦᱮᱸ, ᱩᱱᱟᱹᱜ ᱫᱤᱱ ᱫᱚᱢ ᱤᱫᱤ ᱠᱤᱫᱤᱧᱟ, ᱱᱤᱛᱚᱜ ᱫᱚ ᱵᱟᱢ ᱫᱚᱦᱚᱧ ᱠᱟᱱᱟ ᱚᱲᱟᱜ ᱦᱚᱲᱟᱜ ᱪᱟᱯ ᱛᱮ᱾ ᱦᱳᱭ, ᱚᱱᱟ ᱜᱮᱛᱚ ᱞᱟᱹᱭ ᱦᱩᱭᱩᱜ ᱠᱟᱱᱟ ᱡᱮ ᱫᱮᱵᱚᱥᱚᱨ ᱦᱟᱸᱥᱫᱟ ᱨᱮᱱ ᱛᱚ ᱵᱟᱹᱦᱩ ᱢᱮᱱᱟᱭ ᱛᱟᱭᱟ, ᱜᱤᱫᱽᱨᱟᱹ ᱢᱮᱱᱟᱭ ᱛᱟᱭᱟ, ᱩᱱᱠᱩ ᱥᱟᱵ ᱠᱟᱜ ᱢᱮ ᱱᱤᱛᱚᱜ ᱤᱫᱤ ᱠᱟᱛᱮ ᱵᱟᱭ ᱫᱚᱦᱚ ᱞᱮᱫ ᱢᱮᱭᱟ᱾ ᱦᱮᱸ᱾ ᱩᱱᱠᱩ ᱨᱮᱱ, ᱩᱱᱤ ᱦᱚᱸᱛᱚ ᱵᱟᱹᱦᱩ, ᱩᱱᱤ ᱦᱚᱸᱛᱚ ᱪᱮᱫ ᱮ ᱞᱟᱹᱭ ᱮᱫᱟ? ᱦᱮᱸ᱾ ᱮᱱᱠᱷᱟᱱ ᱱᱩᱠᱩ, ᱤᱧ ᱛᱚ ᱟᱯᱮ ᱥᱳᱥᱟᱞ ᱢᱤᱰᱤᱭᱟ ᱫᱟᱨᱟᱭ ᱛᱮ ᱱᱩᱭᱤᱧ ᱧᱟᱢ ᱠᱮᱫᱮᱭᱟ, ᱛᱚ ᱥᱳᱥᱟᱞ ᱢᱤᱰᱤᱭᱟ ᱛᱮ ᱱᱩᱭ ᱦᱚᱸᱛᱚᱭ ᱥᱮᱱ ᱫᱟᱲᱮᱭᱟᱜᱼᱟ᱾ ᱦᱮᱸ, ᱟᱢ ᱡᱚᱛᱚᱣᱟᱜ ᱞᱟᱹᱭ ᱟᱠᱚ ᱢᱮ ᱡᱮ ᱱᱚᱝᱠᱟ ᱚᱱᱠᱟ ᱵᱮᱯᱟᱨ, ᱟᱹᱞᱤᱧᱟᱜ ᱱᱚᱝᱠᱟ ᱛᱟᱦᱮᱸ ᱞᱮᱱᱟ, ᱚᱱᱠᱟ ᱛᱟᱦᱮᱸ ᱞᱮᱱᱟ᱾ ᱟᱨ ᱟᱢ ᱵᱟᱲᱟᱭᱟᱢ ᱡᱮ ᱟᱡᱨᱮ ᱵᱟᱹᱦᱩ ᱢᱮᱱᱟᱜ ᱠᱤᱱᱟ, ᱵᱟᱹᱦᱩ ᱢᱮᱱᱟᱭᱟ, ᱜᱤᱫᱽᱨᱟᱹ ᱵᱟᱨᱭᱟ ᱢᱮᱱᱟᱜ ᱠᱤᱱ ᱛᱟᱭᱟ, ᱛᱟᱹᱣ ᱨᱮᱦᱚᱸ ᱩᱱᱤ ᱴᱷᱮᱱ ᱪᱟᱞᱟᱣ ᱮᱱᱟ, ᱚᱱᱟ ᱠᱚ ᱡᱚᱛᱚ ᱞᱟᱹᱭ ᱟᱠᱚ ᱢᱮ᱾ ᱮᱱᱠᱷᱟᱱ ᱜᱟᱯᱟ ᱫᱤᱱ ᱱᱩᱠᱩ ᱥᱳᱥᱟᱞ ᱢᱤᱰᱤᱭᱟ ᱨᱮᱜᱮ ᱤᱧ ᱪᱮᱫ ᱞᱮᱠᱟ ᱠᱚ ᱜᱚᱲᱚ ᱟᱠᱟᱫᱤᱧᱟ, ᱚᱱᱠᱟ ᱟᱢ ᱦᱚᱸᱠᱚ ᱜᱚᱲᱚ ᱟᱢᱟ᱾ ᱟᱢ ᱠᱤ ᱞᱟᱦᱟᱛᱮᱢ ᱵᱟᱲᱟᱭ ᱛᱟᱦᱮᱸ ᱡᱮ ᱱᱩᱭ ᱫᱮᱵᱚᱥᱚᱨ ᱦᱟᱸᱥᱫᱟ ᱨᱮᱱ ᱵᱟᱹᱦᱩ ᱜᱤᱫᱽᱨᱟᱹ ᱠᱚ ᱢᱮᱱᱟᱜ ᱠᱚᱛᱟᱭᱟ? ᱦᱮᱸ, ᱵᱟᱲᱟᱭ ᱜᱮ᱾ ᱩᱱᱤ ᱫᱮᱵᱚᱥᱚᱨᱤᱡ ᱵᱟᱹᱦᱩ ᱠᱤ ᱵᱟᱲᱟᱭᱟ ᱡᱮ ᱥᱚᱢᱯᱚᱨᱠᱚ ᱢᱮᱱᱟᱜᱼᱟ? ᱵᱟᱭ ᱵᱟᱲᱟᱭᱟ ᱢᱟᱲᱟᱝ ᱛᱮᱫᱚ᱾ ᱫᱮᱵᱚᱥᱚᱨᱤᱡ ᱵᱟᱹᱦᱩ ᱠᱤ ᱵᱟᱲᱟᱭ ᱛᱟᱦᱮᱸ? ᱟᱪᱪᱷᱟ, ᱛᱤᱥᱮ ᱵᱟᱲᱟᱭ ᱠᱮᱫᱟᱭ? ᱵᱟᱲᱟᱭ ᱞᱮᱫᱟᱭ ᱥᱮ ᱵᱟᱝ, ᱚᱱᱟ ᱫᱚ ᱵᱟᱹᱞᱤᱧ ᱢᱮᱱ ᱠᱮᱭᱟ, ᱛᱚᱵᱮ ᱯᱚᱨᱮᱛᱮ ᱵᱟᱲᱟᱭ ᱠᱟᱭ᱾ ᱚᱱᱟ ᱛᱷᱟᱱᱟ ᱨᱮ ᱦᱮᱡ ᱠᱟᱛᱮ, ᱢᱟᱲᱟᱝ ᱛᱮ ᱡᱩᱫᱤ ᱵᱟᱲᱟᱭ ᱜᱮᱭᱟ, ᱛᱚ ᱚᱱᱟ ᱫᱚ ᱵᱟᱹᱞᱤᱧ ᱢᱮᱱ ᱠᱮᱭᱟ᱾ ᱟᱢ ᱩᱱᱤ ᱥᱟᱶ ᱛᱟᱦᱮᱱᱟᱢ, ᱫᱮᱵᱚᱥᱚᱨ ᱦᱟᱸᱥᱫᱟ ᱥᱟᱶ ᱮᱢ ᱛᱟᱦᱮᱱᱟ, ᱛᱚ ᱩᱱᱤ ᱦᱚᱸ ᱞᱟᱹᱭ ᱠᱮᱫᱟᱭ ᱡᱮ ᱤᱧ ᱫᱚᱦᱚ ᱢᱤᱭᱟᱹᱧ? ᱦᱮᱸ, ᱢᱮᱱ ᱟᱠᱟᱫ ᱜᱮ᱾ ᱟᱫᱚ ᱛᱷᱟᱱᱟ ᱨᱮ ᱥᱴᱮᱴᱢᱮᱱᱴ ᱮ ᱮᱢ ᱠᱟᱫᱟᱭ? ᱦᱮᱸ᱾ ᱜᱤᱫᱽᱨᱟᱹ ᱫᱚ ᱢᱟᱱᱮ ᱪᱮᱫᱟᱜ ᱵᱟᱢ ᱩᱭᱦᱟᱹᱨ ᱞᱮᱫᱟ ᱡᱮ ᱟᱢ ᱜᱤᱫᱽᱨᱟᱹ ᱢᱮᱱᱟᱜ ᱠᱚ ᱛᱟᱢᱟ, ᱟᱢ ᱨᱮᱦᱚᱸ ᱡᱮ ᱱᱩᱭ ᱢᱤᱫᱴᱟᱝ ᱢᱮᱱᱟᱭ ᱛᱟᱢᱟ ᱜᱤᱫᱽᱨᱟᱹ, ᱩᱱᱤ ᱵᱟᱹᱜᱤ ᱠᱟᱛᱮᱢ ᱪᱟᱞᱟᱜ ᱠᱟᱱᱟ? ᱱᱚᱣᱟ ᱛᱚ ᱡᱟᱦᱟᱸ ᱞᱮᱠᱟ ᱛᱮᱦᱮᱧ ᱵᱚᱱ ᱧᱟᱢ ᱞᱮᱫᱮᱭᱟ, ᱡᱟᱦᱟᱸ ᱫᱚ ᱠᱟᱱᱟ ᱩᱱᱤ ᱚᱡᱚᱭ ᱢᱟᱱᱰᱤ ᱵᱟᱹᱵᱩ, ᱡᱟᱦᱟᱸ ᱫᱚ ᱠᱟᱱᱟ ᱡᱟᱦᱟᱸ ᱯᱮ ᱟᱸᱜᱤᱨ ᱞᱮᱱᱟ, ᱡᱟᱦᱟᱸ ᱫᱚ ᱫᱮᱵᱚᱥᱤᱥ, ᱱᱚᱜᱼᱚᱭ ᱵᱟᱹᱵᱩ, ᱱᱚᱜᱼᱚᱭ ᱵᱟᱹᱵᱩ ᱟᱛᱮ ᱮ ᱪᱟᱞᱟᱣ ᱞᱮᱱᱟ, ᱡᱟᱦᱟᱸ ᱫᱚ ᱯᱮ ᱛᱚ ᱯᱮ ᱧᱮᱞ ᱫᱟᱲᱮᱭᱟᱜ ᱠᱟᱱᱟ᱾ ᱦᱮᱸ, ᱱᱚᱜᱼᱚᱭ ᱵᱟᱹᱵᱩ᱾ ᱮᱭᱟᱭ᱾ ᱟᱨ ᱱᱩᱭ ᱵᱟᱹᱵᱩ? ᱨᱚᱲ ᱫᱟᱲᱮᱭᱟᱜ ᱠᱟᱱᱟᱭ? ᱵᱟᱝ, ᱠᱷᱟᱹᱞᱤ ᱵᱟᱵᱟ ᱜᱚᱜᱚ ᱛᱮᱫ ᱜᱮ, ᱠᱷᱟᱹᱞᱤ ᱟᱹᱞᱤᱧᱟᱜ ᱜᱮ ᱵᱟᱲᱟᱭᱟᱭ, ᱵᱟᱵᱟ ᱚᱠᱟᱭᱮᱱᱟ, ᱵᱟᱵᱟ, ᱤᱧ ᱵᱟᱵᱟ, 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 ᱡᱟᱦᱟᱱᱟᱜ ᱜᱮ ᱵᱟᱝ ᱯᱚᱨᱮ᱾ ᱦᱮᱸ, ᱱᱚᱜᱼᱚᱭ᱾ ᱟᱹᱞᱤᱧ ᱡᱚᱭᱮᱱᱤᱝ ᱞᱮᱫᱟᱞᱤᱧ 2012 ᱨᱮ, ᱦᱮᱸ ᱪᱮ? ᱟᱨ ᱛᱟᱨᱯᱚᱨᱮ ᱟᱹᱞᱤᱧ ᱫᱚᱞᱤᱧ ᱧᱟᱢ ᱟᱠᱟᱫᱮᱭᱟ ᱳᱭ 2018 ᱨᱮ᱾ ᱦᱮᱸ ᱪᱮ, ᱵᱟᱯᱞᱟ ᱦᱩᱭ ᱟᱠᱟᱱ ᱛᱟᱹᱞᱤᱧᱟ 2000 ᱟᱪᱪᱷᱟ, ᱟᱵᱤᱱ ᱫᱚ ᱢᱟᱱᱮ ᱵᱟᱯᱞᱟ ᱛᱮ ᱦᱩᱭ ᱠᱟᱱ ᱛᱟᱵᱮᱱᱟ ᱥᱮ? ᱵᱟᱝ, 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 ᱤᱭᱟᱹ ᱜᱮ, ᱱᱚᱝᱠᱟ᱾ ᱟᱪᱪᱷᱟ, ᱱᱚᱣᱟ ᱞᱟᱵᱷ ᱢᱮᱨᱮᱡᱽ᱾ ᱫᱚ ᱞᱟᱵᱷ ᱢᱮᱨᱮᱡᱽ ᱛᱮ? ᱢᱟᱱᱮ, ᱵᱟᱝ, ᱥᱮ ᱮᱨᱮᱧᱡᱽ ᱢᱮᱨᱮᱡᱽ ᱦᱩᱭ ᱞᱮᱱᱟ? ᱞᱟᱵᱷ ᱢᱮᱨᱮᱡᱽ ᱫᱚ ᱱᱚᱝᱠᱟ, ᱢᱟᱱᱮ, ᱟᱹᱞᱤᱧᱟᱜ ᱯᱷᱮᱠᱴᱨᱤ ᱨᱮ ᱠᱟᱹᱢᱤ ᱦᱮᱡ ᱞᱮᱱᱟ ᱠᱚ ᱱᱩᱠᱩ ᱫᱚ᱾ ᱟᱹᱞᱤᱧ ᱞᱤᱧ ᱰᱤᱭᱩᱴᱤᱭᱟ, ᱚᱸᱰᱮ ᱠᱟᱹᱢᱤ ᱠᱚ ᱦᱮᱡ ᱞᱮᱱᱟ᱾ ᱦᱮᱸ ᱪᱮ? ᱟᱫᱚᱞᱤᱧ ᱠᱩᱥᱤᱭᱟᱫᱮ ᱠᱷᱟᱡ ᱫᱚᱧ ᱢᱮᱱᱮᱫᱼᱟ, ᱱᱩᱭ ᱜᱤᱧ ᱵᱟᱯᱞᱟᱭᱮᱭᱟ ᱦᱩᱱᱟᱹᱝ᱾ ᱦᱮᱸ, ᱠᱟᱹᱢᱤ ᱠᱚᱦᱚᱸ ᱴᱷᱤᱠ ᱜᱮᱛᱟᱭᱟ, ᱧᱮᱞᱮ ᱠᱟᱹᱱᱟᱹᱧ᱾ ᱟᱫᱚ ᱩᱱ ᱠᱷᱚᱱ ᱜᱮ ᱡᱳᱜᱟᱡᱳᱜᱽ ᱫᱚ? ᱵᱟᱝ, ᱯᱷᱳᱱ ᱫᱚ ᱩᱱ ᱫᱚ ᱟᱹᱞᱤᱧ ᱫᱚ ᱨᱚᱲ ᱨᱚᱯᱚᱲ ᱫᱚ ᱵᱟᱝ᱾ ᱢᱟᱱᱮ ᱟᱭᱟᱜ ᱚᱱᱟ ᱠᱟᱹᱢᱤ ᱠᱚ ᱢᱟᱱᱮ ᱞᱤᱧ ᱧᱮᱞ ᱠᱮᱜᱼᱟ, ᱟᱫᱚᱧ ᱢᱮᱱᱮᱫᱼᱟ, ᱦᱚᱸ, ᱟᱹᱛᱩ ᱫᱤᱥᱚᱢ ᱨᱮᱦᱚᱸ ᱟᱵᱚᱣᱟᱜ ᱫᱚ ᱫᱚᱢᱮ ᱠᱟᱹᱢᱤ ᱛᱟᱦᱮᱱᱟ ᱛᱚ᱾ ᱟᱫᱚᱧ ᱢᱮᱱᱮᱫᱼᱟᱹᱧ, ᱱᱩᱭ ᱫᱚ ᱦᱟᱸᱜ ᱴᱷᱤᱠᱤᱧ, ᱤᱧᱟᱹᱜ ᱫᱚ ᱦᱟᱸᱜ ᱴᱷᱤᱠᱮ ᱠᱟᱹᱢᱤ ᱫᱟᱲᱮᱭᱟᱜᱼᱟ᱾ ᱪᱮᱫᱟᱜ ᱢᱟᱱᱮ ᱱᱤᱛᱚᱜ ᱮᱠᱞᱟ ᱜᱮᱞᱮ ᱵᱟᱹᱜᱤ ᱟᱠᱟᱫ ᱠᱤᱱᱟ, ᱵᱟᱵᱟ ᱜᱚᱜᱚ ᱮᱠᱞᱟ ᱜᱮ ᱚᱲᱟᱜ ᱨᱮ ᱢᱮᱱᱟᱜ ᱠᱤᱱᱟ᱾ ᱦᱮᱸ, ᱟᱹᱞᱤᱧ ᱫᱚ ᱢᱟᱨᱟᱝᱤᱡ, ᱟᱨ ᱱᱩᱭ ᱛᱟᱞᱟᱭᱤᱡ ᱫᱚ ᱱᱚᱰᱮ ᱜᱮ ᱦᱟᱸᱜ ᱴᱷᱤᱠᱟᱹᱫᱟᱨᱟ, ᱵᱮᱝᱜᱟᱞᱳᱨ ᱨᱮᱜᱮ᱾ ᱦᱮᱸ, ᱟᱨ ᱦᱩᱰᱤᱧ ᱵᱚᱭᱦᱟ ᱛᱟᱹᱞᱤᱧ ᱫᱚ, ᱩᱱᱤ ᱫᱚ ᱱᱤᱛᱚᱜ ᱠᱚᱞᱮᱡᱽ ᱮᱫᱟᱭ, ᱱᱤᱛᱚᱜ ᱦᱟᱸᱜ ᱜᱨᱮᱡᱩᱭᱮᱴ ᱮᱫᱟᱭ᱾ ᱟᱨ ᱱᱩᱭ ᱟᱞᱮᱨᱤᱡ ᱵᱳᱱ ᱛᱟᱹᱞᱤᱧ, ᱩᱱᱤ ᱦᱚᱸ ᱱᱤᱛᱚᱜ PhD ᱮᱫᱟᱭ, ᱦᱩᱰᱤᱧᱤᱡ᱾ ᱢᱟᱨᱟᱝᱤᱡ ᱵᱳᱱ ᱛᱟᱹᱞᱤᱧ ᱫᱚ, ᱩᱱᱤ ᱫᱚ ᱢᱟᱱᱮ ᱚᱱᱟ ᱠᱚᱞᱮᱡᱽ ᱠᱮᱜᱼᱟᱭ, ᱠᱚᱞᱮᱡᱽ ᱠᱚᱢᱯᱞᱤᱴ ᱠᱟᱛᱮ ᱟᱨ ᱚᱱᱮ ᱞᱮ ᱡᱟᱶᱟᱭ ᱠᱟᱫᱮᱭᱟ᱾ ᱟᱨ ᱩᱱ ᱥᱚᱢᱚᱭ ᱜᱮ, ᱟᱨ ᱱᱤᱛᱚᱜ ᱦᱚᱸ ᱩᱱᱤ ᱦᱚᱸ ᱯᱟᱲᱦᱟᱜ ᱠᱟᱱ ᱜᱮᱭᱟ᱾ ᱚᱸᱰᱮ ᱠᱷᱚᱡ ᱜᱮ ᱟᱵᱚᱨᱤᱡ ᱡᱟᱦᱟᱸᱭ ᱡᱟᱢᱟᱭ ᱜᱤᱫᱽᱨᱟᱹ ᱛᱟᱵᱚᱱ, ᱩᱱᱤ ᱦᱚᱸᱭ ᱯᱟᱲᱦᱟᱣᱮ ᱠᱟᱱ ᱜᱮᱭᱟ᱾ ᱦᱮᱸ᱾ ᱚᱱᱮ ᱚᱱᱠᱟ, ᱩᱱᱟᱹᱜ ᱜᱟᱱ ᱠᱩᱠᱢᱩ, ᱢᱟᱱᱮ ᱛᱤᱱᱟᱹᱜ ᱜᱟᱱ ᱞᱤᱧ ᱫᱚᱦᱚ ᱞᱮᱜᱼᱟ ᱪᱮ, ᱦᱮᱸ, ᱛᱤᱱᱟᱹᱜ ᱜᱟᱱ ᱞᱤᱧ ᱫᱚᱦᱚ ᱞᱮᱜᱼᱟ ᱠᱩᱠᱢᱩ, ᱡᱚᱛᱚᱭ ᱨᱟᱹᱯᱩᱫ ᱠᱟᱜ ᱛᱟᱹᱞᱤᱧᱟ᱾ ᱟᱹᱞᱤᱧ ᱫᱚ ᱜᱟᱹᱰᱤ ᱠᱤᱨᱤᱧ ᱵᱟᱠᱷᱨᱟ ᱞᱤᱧ ᱪᱟᱞᱟᱣ ᱞᱮᱱᱟ ᱥᱮ, ᱟᱨ ᱚᱱᱟ ᱞᱟᱦᱟᱛᱮ ᱢᱤᱫᱴᱤᱡ ᱜᱟᱹᱰᱤ ᱞᱤᱧ ᱦᱟᱛᱟᱣ ᱞᱮᱜᱼᱟ, ᱥᱠᱚᱨᱯᱤᱭᱳ᱾ ᱚᱱᱟ ᱨᱮᱭᱟᱜ ᱠᱤᱥᱛᱤ ᱵᱟᱠᱷᱨᱟ ᱜᱮ ᱢᱟᱱᱮ ᱞᱤᱧ ᱪᱟᱞᱟᱣ ᱞᱮᱱᱟ ᱫᱤᱥᱚᱢ ᱫᱚ᱾ ᱛᱚ ᱜᱟᱛᱮ ᱠᱚ, ᱟᱸᱡᱚᱢ ᱠᱮᱫ ᱛᱟᱵᱚᱱᱟᱯᱮ ᱡᱟᱦᱟᱸ 50,000 ᱴᱟᱠᱟ ᱨᱮᱱᱟᱜ ᱰᱤᱢᱟᱱᱰ ᱛᱟᱦᱮᱸ ᱠᱟᱱᱟ, ᱛᱚ ᱚᱱᱟ ᱫᱚ ᱱᱟᱜ ᱚᱠᱚᱭ ᱧᱟᱢᱟ ᱟᱨ ᱪᱮᱫ ᱞᱮᱠᱟᱛᱮ ᱧᱟᱢᱟ, ᱛᱤᱥᱮ ᱧᱟᱢᱟ, ᱚᱱᱟ ᱠᱚᱫᱚ ᱱᱟᱜ ᱡᱚᱛᱚ ᱯᱮ ᱵᱟᱲᱟᱭ ᱠᱮᱫ ᱛᱟᱵᱚᱱᱟ᱾ ᱟᱨ ᱡᱟᱦᱟᱸᱭ ᱚᱡᱚᱭ ᱢᱟᱱᱰᱤ ᱜᱚᱢᱠᱮ ᱨᱮᱱ ᱮᱨᱟ, ᱩᱱᱤ ᱦᱚᱸ ᱟᱡ ᱥᱟᱢᱟᱝ ᱨᱮᱜᱮ ᱪᱮᱫ ᱞᱮᱠᱟ ᱡᱚᱵᱟᱵᱮ ᱮᱢᱟᱜ ᱠᱟᱱᱟ, ᱚᱠᱚᱭ ᱥᱚᱸᱜᱮ ᱛᱟᱦᱮᱱ ᱞᱟᱹᱜᱤᱫᱚᱜ ᱠᱟᱱᱟᱭ, ᱚᱱᱟ ᱠᱚ ᱡᱚᱛᱚ ᱯᱮ ᱟᱸᱡᱚᱢ ᱠᱮᱫ ᱛᱟᱵᱚᱱᱟ᱾ ᱟᱨ ᱜᱟᱛᱮ ᱠᱚ, ᱱᱚᱝᱠᱟᱱ ᱵᱟᱹᱦᱩ ᱠᱩᱲᱤ, ᱢᱟᱱᱮ ᱢᱮᱱᱫᱚ ᱡᱟᱦᱟᱸᱭ ᱚᱡᱚᱭ ᱢᱟᱱᱰᱤ ᱜᱚᱢᱠᱮ ᱨᱮᱱ ᱮᱨᱟ, ᱱᱚᱝᱠᱟᱱ ᱵᱟᱹᱦᱩ ᱠᱩᱲᱤ ᱟᱨ ᱡᱟᱦᱟᱸᱭ ᱫᱚᱦᱚ ᱞᱟᱹᱜᱤᱫᱚᱜ ᱠᱟᱱᱟᱭ ᱦᱟᱸᱜ, ᱩᱱᱤ ᱦᱚᱸ ᱱᱟᱜ ᱵᱟᱨ ᱜᱮᱞᱮ ᱜᱤᱫᱽᱨᱟᱹ ᱟᱯᱟᱛᱤᱡ ᱠᱟᱱᱟᱭ᱾ ᱛᱚ ᱱᱩᱠᱤᱱ ᱞᱟᱹᱜᱤᱫ ᱛᱮ ᱪᱮᱫ ᱞᱮᱠᱟᱱ ᱥᱟᱥᱛᱤ ᱪᱟᱹᱦᱤ ᱥᱮ ᱪᱮᱫ ᱞᱮᱠᱟᱱᱟᱜ ᱫᱚᱱᱰᱚ ᱪᱟᱹᱦᱤ, ᱠᱚᱢᱮᱱᱴ ᱨᱮᱱᱟᱜ ᱢᱚᱛᱟᱢᱚᱛ ᱞᱟᱹᱭ ᱛᱟᱵᱚᱱ ᱯᱮ᱾